ᱵᱚᱭᱦᱟ, ᱟᱫᱚ ᱚᱠᱟ ᱥᱩᱨᱤᱧ ᱠᱟᱱᱟ? ᱟᱨᱮ, ᱱᱚᱣᱟ ᱫᱚ ᱟᱞᱮ ᱫᱤᱥᱚᱢ ᱠᱟᱱᱟ᱾ ᱢᱮᱫ ᱡᱟᱹᱯᱤᱫ ᱠᱟᱛᱮᱧ ᱤᱫᱤ ᱢᱮᱭᱟ᱾ ᱚᱠᱟᱛᱮᱢ ᱤᱫᱤᱧᱟ ᱭᱟ? ᱟᱫᱚ ᱠᱟᱭᱟ, ᱯᱩᱨᱟᱹ ᱜᱟᱡᱟᱲ ᱨᱮ ᱮᱠᱫᱚᱢ ᱚᱠᱚᱭ ᱦᱚᱸ ᱵᱟᱠᱚ ᱧᱮᱞ ᱢᱮᱭᱟ᱾ ᱦᱮᱸ, ᱫᱮᱞᱟ᱾ ᱢᱮᱫ ᱡᱟᱹᱯᱤᱫ ᱠᱟᱛᱮᱧ ᱤᱫᱤ ᱢᱮᱭᱟ᱾ ᱚᱠᱟᱨᱮ ᱫᱟᱨᱦᱟ, ᱚᱠᱟᱨᱮ ᱚᱲᱟᱜ, ᱚᱠᱟᱨᱮ ᱵᱟᱹᱭᱦᱟᱹᱲ, ᱥᱟᱱᱟᱢ ᱡᱟᱹᱯᱤᱫ ᱠᱟᱛᱮ ᱜᱤᱧ ᱞᱟᱹᱭᱟᱢᱟ᱾ ᱦᱮᱸ, ᱢᱟᱥᱮ ᱞᱟᱹᱭᱟᱹᱧ ᱢᱮᱭᱟ᱾ ᱟᱪᱪᱷᱟ, ᱦᱮᱸ, ᱢᱟᱧ ᱞᱟᱹᱭᱟᱢ ᱠᱟᱱᱟ᱾ ᱱᱟᱛᱮ ᱟᱦᱟᱨ ᱟᱨ ᱱᱟᱛᱮ ᱵᱟᱹᱭᱦᱟᱹᱲ ᱟᱨ ᱱᱚᱛᱮ ᱫᱚ ᱚᱲᱟᱜ᱾ ᱮᱠᱫᱚᱢ ᱭᱟ, ᱯᱟᱨᱯᱷᱮᱠᱴ ᱮᱢ ᱞᱟᱹᱭ ᱠᱮᱜᱼᱟ᱾ ᱟᱨᱮ, ᱥᱟᱱᱟᱢ ᱱᱚᱛᱮᱱᱟᱜ ᱫᱚ ᱵᱤᱛᱟᱹ ᱦᱚᱲ ᱠᱟᱹᱱᱟᱹᱧ ᱤᱧ ᱫᱚ᱾ ᱦᱟᱭ, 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 ᱦᱟᱭ᱾ ᱚᱠᱚᱭᱴᱟᱜ ᱯᱮ ᱥᱟᱵ ᱟᱠᱟᱫᱼᱟ ᱭᱟ? ᱛᱷᱟᱨᱟ ᱫᱚ ᱤᱧ ᱥᱟᱵ ᱟᱠᱟᱫᱟ᱾ ᱦᱮᱸ ᱪᱟᱸᱫᱚ, ᱤᱧ ᱫᱚ ᱫᱟᱜ ᱫᱚ ᱪᱮᱫᱟᱜ ᱮᱢ ᱤᱢᱟᱹᱧ ᱠᱟᱱᱟ? ᱤᱢᱟᱹᱧ ᱨᱮᱭᱟᱜ ᱜᱮ ᱢᱮᱱᱟᱜ ᱛᱟᱢᱟ, ᱢᱮᱱᱠᱷᱟᱱ ᱴᱟᱠᱟ ᱯᱚᱭᱥᱟ ᱤᱢᱟᱹᱧ ᱢᱮ᱾ ᱢᱟ ᱭᱟ, ᱟᱰᱚ ᱠᱮᱫᱟᱢ ᱥᱮ ᱵᱟᱝ ᱱᱤᱛ ᱦᱟᱹᱨᱤᱡ? ᱴᱷᱩᱴᱠᱩ ᱞᱮᱠᱟ ᱦᱚᱲᱤᱧ ᱫᱩᱲᱩᱵ ᱠᱟᱱ, ᱥᱟᱞᱟ ᱪᱤᱞᱤ ᱯᱮ ᱢᱚᱱᱮ ᱠᱤᱫᱤᱧᱟ? ᱵᱷᱤᱠᱷᱟᱹᱨᱤ ᱠᱟᱹᱱᱟᱹᱧ, ᱵᱷᱤᱠᱷᱟᱹᱨᱤ᱾ ᱦᱮᱸ ᱫᱟ, ᱪᱤᱠᱟᱹᱢ ᱦᱮᱡ ᱮᱱᱟ? ᱪᱤᱠᱟᱹ ᱦᱮᱡ ᱮᱱᱟ? ᱦᱮᱸ, ᱪᱤᱠᱟᱹᱢ ᱦᱮᱡ ᱮᱱᱟ? ᱪᱤᱠᱟᱹ ᱦᱮᱡ ᱮᱱᱟ? ᱦᱮᱸ ᱭᱟ, ᱞᱟᱹᱭ ᱢᱮ, ᱪᱤᱠᱟᱹᱢ ᱦᱮᱡ ᱮᱱᱟ? ᱫᱟᱹᱲ ᱠᱟᱛᱤᱧ ᱦᱮᱡ ᱮᱱᱟ᱾